ᱥᱟᱱᱟᱢ ᱥᱟᱱᱛᱟᱲᱤ ᱠᱚᱱᱴᱮᱱᱴ ᱠᱨᱤᱭᱮᱴᱟᱨ ᱠᱚ ᱥᱟᱵᱫᱷᱟᱱᱚᱜ ᱛᱟᱵᱚᱱ ᱯᱮ, ᱪᱮᱫᱟᱜ ᱥᱮ ᱦᱮᱠᱟᱨᱥ ᱠᱚ ᱟᱵᱚ ᱥᱟᱱᱛᱟᱲᱤ ᱠᱚᱱᱴᱮᱱᱴ ᱠᱨᱤᱭᱮᱴᱟᱨ ᱜᱮᱠᱚ ᱴᱟᱨᱜᱮᱴ ᱟᱠᱟᱫ ᱠᱚᱣᱟ᱾ ᱟᱨ ᱚᱱᱟ ᱪᱤᱠᱟ ᱠᱟᱛᱮ ᱩᱱᱠᱩ ᱴᱷᱮᱱ ᱠᱷᱚᱱᱟᱜ ᱵᱚᱱ ᱵᱟᱧᱪᱟᱜ ᱟᱵᱚᱱ, ᱚᱱᱟ ᱦᱚᱸ ᱛᱮᱦᱮᱧᱤᱧ ᱢᱮᱛᱟ ᱯᱮᱭᱟ᱾ ᱛᱮᱦᱮᱧ ᱛᱤᱠᱤᱱ ᱵᱮᱲᱟ ᱤᱧ ᱟᱨ ᱫᱩᱞᱟᱞ ᱫᱟᱫᱟ ᱢᱤᱫᱴᱟᱝ ᱞᱤᱧ ᱠᱟᱹᱢᱤᱭᱮᱫ ᱛᱟᱦᱮᱸᱫ, ᱠᱟᱹᱢᱤ ᱠᱟᱹᱢᱤ ᱛᱮ ᱥᱟᱰᱮᱱᱞᱤ ᱜᱮ ᱧᱮᱞ ᱠᱮᱫᱟᱞᱤᱧ ᱡᱮ ᱤᱭᱟᱹ ᱠᱷᱚᱱᱟᱜ, ᱢᱟᱱᱮ ᱯᱷᱮᱥᱵᱩᱠ ᱨᱮ ᱢᱤᱫᱴᱟᱝ ᱱᱳᱴᱤᱯᱷᱤᱠᱮᱥᱚᱱ ᱦᱮᱡ ᱮᱱᱟ᱾ ᱛᱚ ᱱᱳᱴᱤᱯᱷᱤᱠᱮᱥᱚᱱ ᱨᱮ ᱦᱮᱡ ᱮᱱᱟ, ᱛᱚ ᱚᱱᱟ ᱱᱳᱴᱤᱯᱷᱤᱠᱮᱥᱚᱱ ᱨᱮᱫᱚ ᱱᱚᱝᱠᱟ ᱚᱞ ᱛᱟᱦᱮᱸ ᱠᱟᱱᱟ, ᱱᱚᱜᱼᱚᱭ ᱩᱫᱩᱜ ᱟᱯᱮ ᱠᱟᱹᱱᱟᱹᱧ᱾ ᱦᱚᱸᱜᱼᱚ ᱱᱚᱝᱠᱟ ᱚᱞ ᱢᱮᱱᱟᱜᱼᱟ, "Take action, your post break our terms, see why." ᱫᱤᱭᱮ ᱚᱱᱟ ᱟᱫᱚ ᱤᱧ ᱫᱚᱧ ᱠᱟᱹᱴᱤᱡ ᱵᱚᱛᱚᱨ ᱮᱱᱟ, ᱞᱟᱹᱭᱫᱟᱹᱧ ᱪᱮᱫ ᱵᱮᱯᱟᱨ? ᱟᱨ ᱯᱷᱮᱥᱵᱩᱠ ᱨᱮᱱᱟᱜ ᱞᱳᱜᱳ ᱦᱚᱸᱠᱚ ᱮᱢ ᱠᱟᱫᱟ, ᱤᱧ ᱩᱫᱩᱜ ᱟᱯᱮ ᱠᱟᱱᱟ, ᱟᱯᱮ ᱯᱮ ᱧᱮᱞ ᱧᱟᱢ ᱫᱟᱲᱮᱭᱟᱜ ᱠᱟᱱᱟ᱾ ᱚᱱᱟ ᱱᱳᱴᱤᱯᱷᱤᱠᱮᱥᱚᱱ ᱤᱧ ᱵᱚᱞᱚᱭᱮᱱ ᱠᱷᱟᱱ ᱧᱮᱞ ᱫᱟᱹᱧ, ᱯᱟᱲᱦᱟᱜ ᱠᱟᱹᱱᱟᱹᱧ, "Your page is not following our community standards and terms of use, the using someone else fake name, photo." ᱛᱟᱨᱯᱚᱨᱮ ᱱᱚᱜᱼᱚᱭ ᱧᱮᱞ ᱫᱟᱯᱮ ᱞᱟᱛᱟᱨ ᱨᱮ ᱱᱚᱜᱼᱚᱭ ᱟᱹᱰᱤ ᱠᱤᱪᱷᱩ ᱠᱚ ᱚᱞ ᱠᱟᱫᱟ᱾ ᱫᱤᱭᱮ ᱛᱟᱨᱯᱚᱨᱮ ᱧᱮᱞ ᱫᱟᱯᱮ ᱱᱚᱜᱼᱚᱭ ᱞᱤᱞ ᱠᱟᱞᱟᱨ ᱛᱮ ᱥᱮ ᱵᱞᱩ ᱠᱟᱞᱟᱨ ᱛᱮ ᱢᱤᱫᱴᱟᱝ ᱞᱤᱝᱠ ᱮᱢ ᱢᱮᱱᱟᱜᱼᱟ, https://2.remove, ᱛᱟᱨᱯᱚᱨᱮ ᱢᱤᱫᱴᱟᱝ issue.repl.co, ᱛᱟᱨᱯᱚᱨᱮ ᱥᱞᱮᱥ ᱢᱮᱱᱟᱜᱼᱟ᱾ ᱚᱱᱟ ᱨᱮᱠᱚ ᱢᱮᱛᱟᱢ ᱠᱟᱱᱟ ᱡᱮ ᱱᱚᱰᱮ ᱵᱚᱞᱚ ᱠᱟᱛᱮ ᱟᱢ ᱚᱸᱰᱮ ᱠᱷᱚᱱ ᱨᱤᱢᱩᱵᱷᱚᱜ ᱢᱮ, ᱢᱟᱱᱮ ᱵᱟᱧᱪᱟᱜ ᱢᱮ᱾ ᱟᱨ ᱚᱱᱟ ᱞᱟᱛᱟᱨ ᱨᱮ ᱚᱞ ᱢᱮᱱᱟᱜᱼᱟ, "If we do not hear from you in the next 24 hours, we may permanently delete your page and the decision will be irreversible." ᱢᱟᱱᱮ ᱵᱩᱡᱽ ᱫᱟᱲᱮᱭᱟᱜ ᱠᱟᱱᱟ ᱯᱮ ᱡᱮ ᱱᱩᱠᱩᱣᱟᱜ ᱠᱟᱛᱷᱟ ᱡᱩᱫᱤ ᱵᱟᱢ ᱟᱸᱡᱚᱢᱟ, ᱮᱸᱰᱮᱠᱷᱟᱱ 24 ᱟᱣᱟᱨᱥ, ᱢᱟᱱᱮ ᱢᱤᱫ ᱫᱤᱱ ᱛᱮᱜᱮ ᱟᱢᱟᱜ ᱯᱮᱡᱽ ᱰᱤᱞᱤᱴ ᱫᱟᱲᱮᱭᱟᱜᱼᱟ᱾ ᱛᱚ ᱟᱹᱞᱤᱧ ᱚᱱᱟᱜᱮ ᱟᱹᱰᱤ ᱯᱳᱭᱞᱳ ᱫᱚ ᱠᱟᱹᱴᱤᱡ ᱞᱤᱧ ᱵᱷᱟᱹᱲᱩᱢᱵᱷᱟᱜ ᱮᱱᱟ, ᱪᱮᱫ ᱞᱟᱝ ᱪᱤᱠᱟᱹ ᱠᱮᱫᱟ, ᱚᱱᱠᱟᱱ ᱪᱮᱫ ᱡᱤᱱᱤᱥ ᱞᱟᱝ ᱟᱯᱞᱳᱰ ᱠᱮᱫᱟ ᱥᱮ ᱯᱳᱥᱴ ᱠᱮᱫᱟ ᱞᱟᱝ ᱡᱮ ᱟᱞᱟᱝᱟᱜ ᱯᱮᱡᱽ ᱠᱚ ᱰᱤᱞᱤᱴ ᱫᱟᱠᱚ᱾ ᱛᱚ ᱟᱹᱰᱤ ᱠᱤᱪᱷᱩ ᱩᱭᱦᱟᱹᱨ ᱵᱷᱟᱵᱽᱱᱟ ᱠᱟᱛᱮ ᱟᱹᱞᱤᱧ ᱢᱟ ᱚᱱᱟ ᱠᱚ ᱧᱮᱞᱛᱮ ᱵᱷᱟᱹᱲᱩᱢᱵᱷᱟᱜ ᱱᱟᱞᱤᱧ, ᱵᱚᱛᱚᱨ ᱱᱟᱞᱤᱧ ᱡᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱪᱤᱠᱟᱹᱛᱮ ᱱᱚᱝᱠᱟ ᱟᱹᱞᱤᱧ ᱪᱮᱫ ᱮᱢᱚᱱ ᱵᱟᱹᱲᱤᱡ ᱡᱤᱱᱤᱥ ᱞᱤᱧ ᱯᱳᱥᱴ ᱟᱠᱟᱫ ᱛᱮ ᱡᱮ ᱟᱠᱚᱣᱟᱜ ᱡᱟᱦᱟᱸ ᱯᱷᱮᱥᱵᱩᱠ ᱨᱮᱱᱟᱜ ᱴᱟᱨᱢᱥ ᱮᱱᱰ ᱠᱚᱱᱰᱤᱥᱚᱱᱥ ᱢᱮᱱᱟᱜᱼᱟ ᱚᱱᱟ ᱠᱚᱞᱤᱧ ᱵᱷᱟᱭᱳᱞᱮᱱᱥ ᱠᱟᱫᱟ᱾ ᱫᱤᱭᱮ ᱟᱹᱰᱤ ᱜᱷᱟᱹᱲᱤᱡ ᱟᱹᱞᱤᱧ ᱜᱮᱞᱤᱧ ᱩᱭᱦᱟᱹᱨ ᱠᱮᱫᱟ, ᱟᱹᱰᱤ ᱠᱤᱪᱷᱩ ᱞᱤᱧ ᱩᱭᱦᱟᱹᱨ ᱵᱷᱟᱵᱽᱱᱟᱭᱮᱫᱟ, ᱪᱮᱫ ᱞᱟᱝ ᱠᱚᱨᱟᱣ ᱠᱮᱫᱟ, ᱪᱮᱫ ᱞᱟᱝ ᱠᱚᱨᱟᱣ ᱠᱮᱫ ᱛᱮ ᱱᱚᱝᱠᱟ ᱟᱞᱟᱝ ᱠᱚ ᱤᱭᱟᱹᱭᱮᱫ ᱞᱤᱧᱟ᱾ ᱟᱫᱚ ᱥᱟᱰᱮᱱᱞᱤ ᱩᱱᱜᱮ ᱟᱫᱚ ᱟᱹᱞᱤᱧᱟᱜ ᱢᱚᱱᱮ ᱦᱮᱡ ᱮᱱᱟ ᱡᱮ ᱫᱮᱥᱮ ᱛᱟᱦᱚᱞᱮ ᱠᱟᱹᱴᱤᱡ ᱤᱢᱮᱞ ᱞᱟᱝ ᱪᱮᱠ ᱞᱮᱜᱮ, ᱤᱢᱮᱞ ᱠᱷᱚᱱ ᱦᱚᱸᱛᱚ ᱡᱟᱦᱟᱱᱟᱜ ᱠᱚ ᱠᱩᱞ ᱫᱟᱲᱮᱭᱟᱜᱼᱟ ᱠᱚ, ᱡᱮ ᱟᱢ ᱡᱩᱫᱤ ᱵᱟᱹᱲᱤᱡ ᱡᱟᱦᱟᱱᱟᱜ ᱮᱢ ᱠᱚᱨᱟᱣᱟ, ᱯᱷᱮᱥᱵᱩᱠ ᱠᱷᱚᱱ ᱤᱢᱮᱞ ᱠᱟᱛᱮ ᱠᱚ ᱢᱮᱛᱟᱢᱟ ᱡᱮ ᱱᱚᱣᱟ ᱫᱚ ᱟᱢ ᱵᱟᱹᱲᱤᱡ ᱟᱠᱟᱫᱟ, ᱱᱚᱣᱟ ᱫᱚ ᱟᱢ ᱱᱚᱣᱟ ᱰᱤᱞᱤᱴ ᱦᱩᱭᱩᱜ ᱛᱟᱢᱟ᱾ ᱮᱵᱟᱨ ᱤᱧ ᱟᱫᱚ ᱤᱢᱮᱞ ᱤᱧ ᱪᱮᱠ ᱠᱮᱫᱟ, ᱤᱢᱮᱞ ᱪᱮᱠ ᱨᱤᱧ ᱧᱮᱞ ᱮᱫᱟ, ᱤᱢᱮᱞ ᱨᱮᱫᱚ ᱚᱱᱠᱟᱱ ᱠᱳᱱᱳ ᱤᱢᱮᱞ ᱜᱮ ᱵᱟᱝ ᱦᱮᱡ ᱟᱠᱟᱱᱟ, ᱯᱷᱮᱥᱵᱩᱠ ᱥᱮᱫ ᱠᱷᱚᱱᱟᱜ ᱢᱤᱫᱴᱟᱝ ᱤᱢᱮᱞ ᱵᱟᱝ ᱦᱮᱡ ᱟᱠᱟᱱᱟ᱾ ᱩᱱ ᱫᱚ ᱟᱫᱚ ᱟᱹᱞᱤᱧ ᱞᱤᱧ ᱵᱩᱡᱽ ᱠᱟᱫᱟ ᱡᱮ ᱵᱟᱝ, ᱱᱚᱰᱮ ᱫᱚ ᱰᱟᱞ ᱢᱮ ᱠᱩᱪ ᱠᱟᱞᱟ ᱦᱮ, ᱱᱚᱰᱮ ᱫᱚ ᱯᱩᱨᱟᱹᱯᱩᱨᱤ ᱜᱮ ᱱᱚᱰᱮ ᱢᱤᱫᱴᱟᱝ ᱯᱷᱨᱚᱰ ᱢᱤᱫᱴᱟᱝ ᱡᱤᱱᱤᱥ ᱪᱟᱞᱟᱜ ᱠᱟᱱᱟ᱾ ᱟᱫᱚ ᱩᱱ ᱟᱫᱚ ᱟᱹᱞᱤᱧ ᱞᱤᱧ ᱩᱭᱦᱟᱹᱨ ᱠᱮᱫᱟ ᱡᱮ ᱩᱱᱠᱩ ᱡᱟᱦᱟᱸᱭ ᱠᱩᱞ ᱠᱟᱫᱟ ᱠᱚ, ᱩᱱᱠᱩ ᱚᱠᱚᱭ ᱠᱟᱱᱟ ᱠᱚ? ᱟᱫᱚ ᱧᱮᱞ ᱫᱟᱞᱤᱧ ᱯᱷᱮᱥᱵᱩᱠ ᱯᱮᱡᱽ ᱞᱮᱠᱟ ᱵᱩᱡᱷᱟᱹᱜ ᱠᱟᱱ ᱛᱟᱠᱚᱣᱟ, ᱱᱚᱜᱼᱚᱭ ᱡᱮ ᱧᱩᱛᱩᱢ ᱚᱞ ᱢᱮᱱᱟᱜ ᱛᱟᱠᱚᱣᱟ, "Take action, your post break our terms, see why." ᱟᱫᱚ ᱟᱹᱞᱤᱧ ᱪᱮᱫ ᱞᱤᱧ ᱪᱤᱠᱟᱹ ᱠᱮᱫᱟ, ᱯᱷᱮᱥᱵᱩᱠ ᱨᱮ ᱥᱮᱱ ᱠᱟᱛᱮ ᱟᱹᱞᱤᱧ ᱚᱱᱟ ᱧᱩᱛᱩᱢ ᱛᱮᱞᱤᱧ ᱥᱟᱨᱪ ᱠᱮᱫᱟᱞᱤᱧ᱾ ᱚᱱᱟ ᱧᱩᱛᱩᱢ ᱛᱮᱞᱤᱧ ᱥᱟᱨᱪ ᱠᱮᱫ ᱠᱷᱟᱱ ᱮᱢᱚᱱ ᱢᱤᱫᱴᱟᱝ ᱡᱤᱱᱤᱥ ᱞᱤᱧ ᱧᱮᱞ ᱠᱮᱫᱟ, ᱟᱯᱮ ᱧᱮᱞ ᱞᱮᱠᱷᱟᱱ ᱯᱮ ᱢᱟᱱᱮ ᱥᱟᱹᱨᱤᱜᱮ ᱵᱚᱛᱚᱨ ᱜᱚᱫᱚᱜ ᱟᱯᱮ᱾ ᱟᱵᱚ ᱮᱠᱮᱱ ᱥᱟᱱᱛᱟᱞᱤ ᱠᱚᱱᱴᱮᱱᱴ ᱠᱨᱤᱭᱮᱴᱟᱨ, ᱱᱚᱜᱼᱚᱭ ᱡᱮ ᱩᱱᱠᱩᱣᱟᱜ ᱯᱮᱡᱽ ᱠᱟᱱᱟ, ᱱᱚᱜᱼᱚᱭ ᱤᱧ ᱢᱮᱛᱟ ᱯᱮ ᱠᱟᱱᱟ, ᱱᱚᱜᱼᱚᱭ ᱥᱟᱱᱛᱟᱞᱤ ᱠᱚᱱᱴᱮᱱᱴ ᱠᱨᱤᱭᱮᱴᱟᱨ ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱜᱮ ᱱᱚᱣᱟ ᱠᱚ ᱛᱮᱦᱮᱧ ᱠᱚ ᱠᱩᱞ ᱠᱟᱜ ᱠᱚᱣᱟ᱾ ᱛᱮᱦᱮᱧ ᱜᱮ ᱱᱚᱜᱼᱚᱭ ᱯᱳᱭᱞᱳ ᱫᱚ ᱱᱚᱜᱼᱚᱭ ᱟᱵᱚᱭᱤᱡ ᱞᱚᱠᱷᱚᱱ ᱥᱚᱨᱮᱱ ᱜᱚᱢᱠᱮ ᱢᱮᱱᱟᱭᱟ, ᱞᱚᱠᱷᱚᱱ ᱥᱚᱨᱮᱱ ᱜᱚᱢᱠᱮ ᱦᱚᱸ ᱚᱱᱟ ᱜᱮᱠᱚ ᱠᱩᱞ ᱠᱟᱣᱫᱮᱭᱟ᱾ ᱤᱱᱟᱹ ᱛᱟᱭᱚᱢ ᱦᱩᱭᱩᱜ ᱠᱟᱱᱟ ᱠᱩᱞ ᱠᱟᱣᱫᱮᱭᱟ ᱠᱚ ᱟᱵᱚᱭᱤᱡ ᱥᱤᱝᱨᱟᱹᱭ ᱥᱚᱨᱮᱱ ᱜᱚᱢᱠᱮ ᱠᱚ ᱠᱩᱞ ᱠᱟᱣᱫᱮᱭᱟ᱾ ᱤᱱᱟᱹ ᱛᱟᱭᱚᱢ ᱱᱚᱜᱼᱚᱭ ᱨᱳᱢᱤᱭᱳ ᱵᱟᱥᱠᱮ ᱠᱚ ᱠᱩᱞ ᱠᱟᱣᱫᱮᱭᱟ᱾ ᱛᱟᱨᱯᱚᱨᱮ ᱱᱚᱜᱼᱚᱭ ᱪᱮᱫ ᱚᱞ ᱢᱮᱱᱟᱜᱼᱟ, ᱵᱚᱰᱟᱨᱢᱟᱱ ᱠᱷᱮᱞᱟᱨᱟᱢ ᱚᱯᱷᱤᱥᱤᱭᱟᱞ, ᱡᱟᱦᱟᱸ ᱠᱷᱮᱞᱟᱨᱟᱢ ᱚᱯᱷᱤᱥᱤᱭᱟᱞ, ᱩᱱᱤ ᱦᱚᱸᱠᱚ ᱠᱩᱞ ᱠᱟᱣᱫᱮᱭᱟ᱾ ᱟᱨ ᱚᱱᱠᱟᱱ ᱟᱨ ᱢᱤᱫᱴᱟᱝ ᱥᱮᱨᱮᱧ ᱧᱮᱞ ᱮᱫᱟ, ᱯᱟᱯᱟ ᱠᱤ ᱯᱟᱨᱤ ᱥᱟᱱᱛᱟᱞᱤ ᱯᱷᱩᱞ ᱵᱷᱤᱰᱤᱭᱳ, ᱩᱱᱠᱩ ᱦᱚᱸᱠᱚ ᱠᱩᱞ ᱠᱟᱜ ᱠᱚᱣᱟ᱾ ᱚᱱᱠᱟᱱ ᱟᱨ ᱛᱟᱨᱯᱚᱨᱮ ᱨᱟᱡᱩ ᱨᱟᱡᱽ ᱵᱤᱨᱩᱞᱤ ᱜᱚᱢᱠᱮ ᱦᱚᱸᱠᱚ ᱠᱩᱞ ᱠᱟᱣᱫᱮᱭᱟ᱾ ᱛᱚ ᱦᱚᱸᱜᱼᱚ ᱱᱟᱧ ᱢᱮᱛᱟ ᱯᱮ ᱠᱟᱱᱟ, ᱱᱚᱣᱟ ᱫᱚ ᱮᱠᱫᱚᱢ ᱵᱚᱛᱚᱨ ᱨᱮᱱᱟᱜ ᱪᱮᱫ ᱦᱚᱸ ᱵᱟᱝ ᱠᱟᱱᱟ᱾ ᱟᱹᱞᱤᱧ ᱞᱤᱧ ᱵᱩᱡᱽ ᱠᱮᱫᱟ, ᱱᱚᱜᱼᱚᱭ ᱡᱮ ᱟᱠᱚ ᱞᱤᱝᱠ ᱠᱚ ᱮᱢ ᱠᱟᱫᱟ ᱥᱮ, ᱱᱚᱜᱼᱚᱭ ᱞᱤᱝᱠ ᱠᱚ ᱮᱢ ᱠᱟᱫᱟ, ᱡᱟᱦᱟᱸ ᱚᱱᱟ ᱱᱳᱴᱤᱯᱷᱤᱠᱮᱥᱚᱱ ᱨᱮᱯᱮ ᱥᱮᱱ ᱞᱮᱱᱠᱷᱟᱱ ᱜᱮ, ᱱᱚᱜᱼᱚᱭ ᱡᱮ ᱞᱤᱝᱠ ᱠᱚ ᱮᱢ ᱠᱟᱫᱟ, ᱚᱱᱟ ᱵᱞᱩ ᱠᱟᱞᱟᱨ ᱛᱮ ᱡᱟᱦᱟᱸ ᱮᱢ ᱢᱮᱱᱟᱜᱼᱟ, ᱚᱱᱟ ᱵᱞᱩ ᱠᱟᱞᱟᱨ ᱨᱮ ᱚᱱᱟ ᱡᱩᱫᱤ ᱯᱮ ᱠᱞᱤᱠᱟ, ᱠᱞᱤᱠ ᱞᱮᱱᱠᱷᱟᱱ ᱜᱮ ᱟᱯᱮ ᱢᱤᱫᱴᱟᱝ ᱞᱚᱜᱤᱱ ᱯᱟᱥᱣᱟᱨᱰ ᱠᱚ ᱠᱷᱚᱭ ᱯᱮᱭᱟ, ᱡᱮ ᱟᱯᱮᱭᱟᱜ ᱯᱷᱮᱥᱵᱩᱠ ᱨᱮᱱᱟᱜ ᱞᱚᱜᱤᱱ ᱯᱟᱥᱣᱟᱨᱰ ᱫᱮᱱ᱾ ᱚᱱᱟ ᱢᱟᱱᱮ ᱜᱮ ᱩᱱᱠᱩ ᱡᱷᱚᱛᱚᱢ ᱮᱢᱟᱜ ᱠᱚᱣᱟ, ᱮᱵᱟᱨ ᱟᱢᱟᱜ ᱯᱮᱡᱽ ᱠᱚ ᱯᱩᱨᱟᱹᱯᱩᱨᱤ ᱠᱚ ᱦᱮᱠ ᱜᱚᱫ ᱠᱟᱛᱟᱢᱟ᱾ ᱟᱨ ᱦᱮᱠ ᱢᱟᱱᱮ ᱟᱢ ᱛᱤᱱ ᱫᱤᱱᱮᱢ ᱠᱚᱥᱴᱚ ᱞᱮᱱᱟ, ᱛᱤᱱᱟᱹᱜ ᱠᱤᱪᱷᱩ ᱠᱟᱛᱮ ᱟᱢ ᱯᱮᱡᱽ ᱢᱤᱫᱴᱟᱝ ᱮᱢ ᱵᱮᱱᱟᱣ ᱠᱟᱫᱟ, ᱛᱤᱱᱟᱹᱜ ᱴᱟᱠᱟᱢ ᱤᱱᱠᱟᱢ ᱫᱟ, ᱯᱩᱨᱟᱹ ᱢᱟᱱᱮ ᱨᱟᱛᱟᱨᱟᱛᱤ ᱥᱮ ᱱᱤᱛᱚᱜ ᱜᱮ ᱢᱤᱫ ᱜᱷᱟᱹᱲᱤᱡ ᱛᱮᱜᱮ ᱪᱟᱵᱟᱜ ᱛᱟᱢᱟ᱾ ᱛᱚ ᱵᱚᱛᱚᱨ ᱨᱮᱱᱟᱜ ᱪᱮᱫ ᱦᱚᱸ ᱵᱟᱝ ᱠᱟᱱᱟ, ᱥᱟᱱᱟᱢ ᱠᱚᱜᱮ ᱱᱚᱣᱟ ᱵᱷᱤᱰᱤᱭᱳ ᱥᱮᱭᱟᱨ ᱟᱠᱚ ᱛᱟᱵᱚᱱ ᱯᱮ᱾ ᱡᱟᱦᱟᱸᱭ ᱠᱚ ᱟᱵᱚᱨᱮᱱ ᱥᱟᱱᱛᱟᱲ ᱠᱚᱲᱟ ᱠᱚ ᱠᱚᱱᱴᱮᱱᱴ ᱠᱨᱤᱭᱮᱴᱟᱨ ᱠᱟᱱᱟ ᱯᱮ, ᱟᱯᱮ ᱦᱚᱸ ᱱᱚᱣᱟ ᱠᱟᱹᱴᱤᱡ ᱥᱟᱵᱫᱷᱟᱱᱚᱜ ᱛᱟᱵᱚᱱ ᱯᱮ᱾ ᱟᱨ ᱱᱚᱝᱠᱟᱱᱟᱜ ᱞᱤᱝᱠ ᱠᱚᱨᱮ ᱫᱚ ᱮᱠᱫᱚᱢ ᱟᱞᱚᱯᱮ ᱠᱞᱤᱠ ᱵᱟᱲᱟᱭᱟ, ᱦᱮᱸ ᱥᱮ? ᱢᱟ ᱮᱱᱠᱷᱟᱱ ᱱᱚᱣᱟ ᱵᱷᱤᱰᱤᱭᱳ ᱥᱮᱭᱟᱨ ᱠᱟᱛᱮ ᱥᱟᱱᱟᱢ ᱦᱚᱲ ᱠᱚᱴᱷᱮᱱ ᱵᱟᱲᱟᱭ ᱦᱚᱪᱚ ᱠᱚ ᱛᱟᱵᱚᱱ ᱯᱮ᱾ ᱟᱨ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱢᱚᱡᱽ ᱛᱮ ᱛᱟᱦᱮᱱ ᱛᱟᱵᱚᱱ ᱯᱮ᱾